ᱞᱟᱛᱟᱨ ᱨᱮ ᱪᱤᱞᱤ ᱪᱮᱬᱮ ᱠᱟᱹᱠᱤ ᱪᱮᱨᱚ ᱵᱮᱨᱚ? ᱪᱤᱞᱤ ᱪᱮᱬᱮ ᱠᱟᱹᱠᱤ ᱪᱮᱨᱚ ᱵᱮᱨᱚ? ᱞᱚᱣᱟ ᱵᱤᱞᱤ ᱟᱠᱟᱱᱟ, ᱞᱚᱣᱟ ᱵᱤᱞᱤ ᱟᱠᱟᱱᱟ᱾ ᱚᱱᱟ ᱡᱚᱢ ᱛᱮ ᱠᱟᱹᱠᱤ ᱪᱮᱨᱚ ᱵᱮᱨᱚ᱾ ᱚᱱᱟ ᱧᱮᱞ ᱛᱮ ᱠᱟᱹᱠᱤ ᱪᱮᱨᱚ ᱵᱮᱨᱚ᱾ ᱠᱩᱞᱟᱹᱭ ᱦᱚᱯᱚᱱ, ᱞᱚᱠᱤᱛᱟᱹ ᱠᱩᱞᱟᱹᱭ ᱦᱚᱯᱚᱱ᱾ ᱚᱛᱟ ᱚᱛᱟ ᱛᱮ, ᱪᱟᱹᱯᱩ ᱪᱟᱹᱯᱩ ᱛᱮ, ᱪᱟᱹᱯᱩ ᱪᱟᱹᱯᱩ ᱛᱮ, ᱟᱯᱮ ᱥᱮᱫ ᱜᱮ ᱵᱚᱭᱦᱟᱭ ᱫᱟᱹᱲ ᱯᱟᱨᱚᱢᱮᱱ᱾ ᱟᱯᱮ ᱥᱮᱫ ᱜᱮ ᱵᱚᱭᱦᱟᱭ ᱫᱟᱹᱲ ᱯᱟᱨᱚᱢᱮᱱ᱾ ᱚᱱᱟ ᱠᱚ ᱤᱠᱟᱹ ᱞᱮ ᱠᱷᱚᱡᱚᱜ ᱠᱟᱱᱟ, ᱢᱟᱹᱡᱷᱤ ᱟᱯᱮ ᱤᱠᱟᱹ ᱞᱮ ᱠᱷᱚᱡᱚᱜ ᱠᱟᱱ ᱜᱮᱭᱟ᱾ ᱛᱚ ᱚᱱᱟ ᱡᱚᱛᱚ ᱠᱚᱛᱮ ᱵᱚᱱ ᱥᱚᱡᱷᱮᱭᱟ᱾ ᱥᱚᱡᱷᱮᱭᱟᱵᱚᱱ ᱦᱟᱸᱜ᱾ 5 ᱴᱟᱠᱟ ᱱᱟᱦᱟᱜ᱾ 5 ᱴᱟᱠᱟ ᱢᱟᱱᱮ ᱤᱭᱟᱹ ᱢᱩᱨᱩᱫ ᱵᱷᱤᱴᱩᱣᱟᱹ᱾ ᱢᱩᱨᱩᱫ ᱵᱷᱤᱴᱩᱣᱟᱹ᱾ ᱚᱱᱟ ᱱᱟᱦᱟᱜ 300 ᱛᱟᱵᱚᱱ᱾ ᱡᱟᱦᱟᱸ ᱠᱟᱱᱟ ᱪᱮ ᱵᱟᱝ ᱠᱟᱹᱴᱤᱡ ᱧᱮᱞ ᱧᱚᱜ ᱵᱤᱱ᱾ ᱡᱟᱦᱟᱸ ᱠᱟᱱᱟ ᱪᱮ ᱵᱟᱝ? ᱴᱷᱤᱠ ᱜᱮᱭᱟ, ᱚᱱᱟ ᱦᱚᱸ ᱟᱵᱚ ᱥᱮᱫ ᱠᱷᱚᱱ ᱡᱟᱦᱟᱸ ᱠᱟᱱᱟ ᱪᱮ ᱵᱟᱝ ᱧᱮᱞ ᱧᱚᱜ ᱵᱤᱱ᱾ ᱡᱟᱜᱟᱜ ᱠᱟᱱᱟ ᱪᱮ ᱵᱟᱝᱟ ᱚᱱᱟ ᱠᱚ᱾ ᱡᱟᱜᱟᱜ ᱠᱟᱱᱟ ᱪᱮ ᱵᱟᱝ? ᱦᱳᱭ, ᱡᱟᱜᱟᱜ ᱠᱟᱱᱟ ᱪᱮ ᱵᱟᱝ? ᱧᱮᱞ ᱵᱤᱱ᱾ ᱢᱟᱨᱟᱝ ᱢᱟᱹᱡᱷᱤ᱾ 10 ᱴᱟᱠᱟ᱾ ᱦᱩᱰᱤᱧ ᱢᱟᱹᱡᱷᱤ 400, 4 ᱴᱟᱠᱟ᱾ ᱦᱳᱭ, ᱦᱳᱭ, ᱦᱳᱭ᱾ ᱢᱟᱨᱟᱰᱤ ᱦᱚᱲ ᱠᱚ ᱪᱟᱞ ᱠᱮᱜᱼᱟ, ᱠᱩᱞᱮ ᱴᱟᱠᱟ ᱵᱟᱵᱟ, ᱯᱩᱴᱷᱤ ᱦᱟᱹᱠᱩ ᱡᱚᱲᱟ ᱥᱟᱢᱟᱱ᱾ ᱞᱟᱜᱟᱜ ᱠᱟᱱᱟ ᱥᱮ ᱵᱟᱝ? 400᱾ ᱵᱤᱨᱥᱤᱝᱜᱚᱲ ᱯᱟᱦᱴᱟ᱾ ᱦᱳᱭ᱾ ᱚᱱᱟ ᱥᱮᱸᱜᱮᱞ ᱥᱩᱥᱩᱨ ᱵᱟᱝ᱾ 1000 ᱛᱟᱵᱚᱱ᱾ 10 ᱴᱟᱠᱟ᱾ 10 ᱴᱟᱠᱟ᱾ 10 ᱴᱟᱠᱟ᱾ ᱚᱱᱟ ᱫᱚ 10,000᱾ ᱥᱟᱸᱜᱮ ᱥᱩᱥᱩᱨ ᱵᱟᱝ ᱠᱟᱱᱟ? ᱦᱳᱭ᱾ 10,000᱾ ᱢᱮᱱᱟᱜ ᱛᱟᱵᱚᱱ ᱪᱮ ᱵᱟᱝ, ᱧᱮᱞ ᱧᱚᱜ ᱵᱤᱱ᱾ ᱛᱟᱦᱮᱱ ᱢᱟᱹᱡᱷᱤ ᱵᱟᱵᱟ ᱟᱭᱳ ᱫᱚᱠᱚ ᱵᱟᱠᱚ᱾ ᱦᱤᱞᱤᱛ ᱠᱟᱹᱣᱰᱤ᱾ ᱦᱤᱞᱤᱛ ᱠᱟᱹᱣᱰᱤ᱾ ᱦᱮᱸ, ᱦᱮᱸ᱾ ᱛᱤᱛᱨᱤ ᱜᱤᱫᱽᱨᱟᱹ᱾ ᱚᱱᱟ 400᱾ ᱡᱟᱦᱟᱱᱟᱜ ᱥᱩᱱᱩᱢ ᱥᱟᱥᱟᱝ ᱵᱚᱱ ᱡᱷᱟᱹᱱᱴᱤ ᱥᱮᱫ ᱢᱟ ᱵᱚᱱ ᱪᱟᱞᱟᱜᱼᱟ᱾ ᱡᱷᱟᱹᱱᱴᱤ ᱢᱟᱲᱟᱝ᱾ ᱟᱨ ᱡᱷᱟᱹᱱᱴᱤ ᱥᱮᱫ ᱵᱚᱱ ᱪᱟᱞᱟᱜᱼᱟ, ᱡᱷᱤᱸᱜᱟᱹ ᱵᱟᱦᱟ ᱥᱮᱫ᱾ ᱦᱩᱭ, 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 ᱦᱩᱭᱱᱟ᱾ ᱥᱟᱨᱮᱡ ᱠᱷᱟᱱ ᱚᱱᱟ ᱫᱚ ᱵᱟᱪᱮ ᱱᱟ, ᱦᱟᱱᱛᱮ ᱵᱚᱱ ᱵᱟᱭ ᱦᱟᱛᱟᱲ ᱢᱟ᱾ ᱦᱩᱭᱱᱟ, ᱦᱩᱭᱱᱟ᱾ ᱱᱤᱭᱟᱹ ᱡᱚᱠᱷᱟ ᱫᱚ᱾ ᱟᱨ ᱡᱷᱟᱹᱱᱴᱤ ᱡᱷᱤᱸᱜᱟᱹ ᱵᱟᱦᱟ᱾ ᱵᱷᱤᱛᱟᱹᱨ ᱫᱩᱣᱟᱹᱨ, ᱵᱷᱤᱛᱟᱹᱨ ᱫᱩᱣᱟᱹᱨ ᱢᱟᱲᱟᱝ᱾ ᱵᱷᱤᱛᱟᱹᱨ ᱫᱩᱣᱟᱹᱨ᱾ ᱡᱷᱟᱹᱱᱴᱤ ᱯᱟᱦᱴᱟ᱾ ᱦᱳᱭ, ᱚᱱᱟᱜᱮ ᱛᱚᱣᱟ ᱫᱟᱨᱮ, ᱛᱚᱣᱟ᱾ ᱛᱚᱣᱟ ᱫᱟᱨᱮ ᱢᱟᱲᱟᱝ᱾ ᱡᱟᱱᱟᱢ ᱟᱭᱳ᱾ ᱡᱟᱱᱟᱢ ᱟᱭᱳ, ᱦᱮᱸ, ᱛᱚᱣᱟ ᱫᱟᱨᱮ ᱡᱟᱱᱟᱢ ᱟᱭᱳ᱾ ᱵᱷᱤᱛᱟᱹᱨ ᱫᱩᱣᱟᱹᱨ ᱫᱚ ᱱᱟᱜ ᱜᱚᱲᱚᱢ ᱵᱩᱲᱦᱤ᱾ ᱚᱱᱟ ᱢᱟ ᱚᱠᱟ, ᱱᱮᱛᱟᱨ ᱢᱟᱠᱚ ᱰᱤᱥᱴᱤᱠ ᱠᱟᱜ ᱠᱟᱱᱟ ᱦᱟᱸᱜ, ᱱᱚᱢᱵᱚᱨ ᱛᱟᱦᱮᱱ ᱠᱟᱱᱟ ᱱᱚᱰᱮ ᱜᱮ᱾ ᱚᱠᱚᱭ ᱦᱚᱲ ᱠᱚ ᱪᱟᱞᱟ ᱠᱮᱭᱟ ᱥᱮᱥᱮᱞ ᱵᱟᱫᱟ, ᱥᱮᱥᱮᱞ ᱵᱟᱫᱟ, ᱚᱱᱟ ᱠᱤᱛᱟᱹ ᱡᱚᱨᱚ ᱡᱩᱨᱤ᱾ ᱢᱟᱨᱰᱤ ᱦᱚᱲ ᱠᱚ ᱪᱟᱞᱟ ᱠᱮᱭᱟ ᱥᱮᱥᱮᱞ ᱵᱟᱫᱟ, ᱥᱮᱥᱮᱞ ᱵᱟᱫᱟ, ᱚᱱᱟ ᱠᱤᱛᱟᱹ ᱡᱚᱨᱚ ᱡᱩᱨᱤ᱾ ᱦᱳᱭ, ᱱᱤᱛᱚᱜ ᱵᱷᱤᱛᱟᱹᱨ ᱫᱩᱣᱟᱹᱨ᱾ ᱵᱷᱤᱛᱟᱹᱨ ᱫᱩᱣᱟᱹᱨ᱾ ᱛᱚᱣᱟ ᱫᱟᱨᱮ ᱪᱟᱵᱟᱭᱮᱱᱟ᱾ ᱦᱳᱭ, ᱦᱳᱭ᱾ ᱵᱷᱤᱛᱟᱹᱨ ᱫᱩᱣᱟᱹᱨ᱾ ᱵᱟᱝ, ᱦᱮᱲᱦᱮᱫ ᱥᱚᱸᱜᱮ᱾ ᱦᱮᱲᱦᱮᱫ ᱥᱚᱸᱜᱮ᱾ ᱦᱮᱲᱦᱮᱫ ᱥᱚᱸᱜᱮ ᱛᱟᱵᱚᱱ᱾ ᱵᱟᱭ ᱡᱟᱶᱟᱭ ᱟᱠᱟᱱᱟ᱾ ᱦᱮᱲᱦᱮᱫ ᱥᱚᱸᱜᱮ᱾ ᱢᱟᱢᱟ ᱟᱭᱳ᱾ ᱢᱟᱢᱟ ᱟᱭᱳ᱾ ᱠᱤᱫᱩ ᱟᱲᱟᱜ᱾ ᱠᱤᱫᱩ ᱟᱲᱟᱜ ᱜᱚᱪᱷᱟ᱾ ᱢᱟᱱᱮ ᱦᱟᱛᱚᱢ ᱱᱟᱦᱟᱜ᱾ ᱦᱟᱛᱚᱢ, ᱢᱟᱱᱮ ᱵᱩᱨᱩ ᱦᱟᱨᱟ ᱜᱚᱴᱟ ᱥᱮ᱾ ᱦᱳᱭ, ᱟᱲᱟᱜ᱾ ᱮᱢ ᱮᱢ ᱛᱮᱜᱮ ᱡᱚᱛᱚ ᱵᱤᱱ ᱮᱢ ᱪᱟᱵᱟ ᱠᱮᱫ ᱞᱮᱠᱟ ᱞᱤᱧ ᱵᱩᱡᱷᱟᱹᱣ ᱠᱮᱫ, ᱢᱟᱱᱮ ᱟᱨ ᱵᱤᱱ ᱥᱟᱨᱮᱡ ᱦᱟᱯᱮ ᱱᱟᱦᱟᱜ ᱟᱠᱚ ᱱᱟᱦᱟᱜ ᱠᱚ ᱧᱟᱢᱟ᱾ ᱵᱟᱠᱷᱮᱲ ᱫᱚ ᱚᱱᱟ ᱠᱚᱫᱚ ᱵᱟᱠᱷᱟᱱ ᱵᱟᱠᱷᱮᱲ ᱞᱮᱱ᱾ ᱚᱱᱟ ᱫᱚ ᱵᱟᱯᱞᱟ ᱨᱮᱱᱟᱜ ᱚᱱᱟ ᱥᱟᱞᱟ ᱫᱟᱲᱤ ᱠᱟᱱᱟ᱾ ᱛᱚᱵᱮ ᱱᱚᱣᱟ ᱯᱟᱦᱴᱟ ᱦᱟᱱᱛᱮ ᱠᱟᱹᱲᱠᱟᱹ ᱦᱩᱴᱩ ᱯᱟᱦᱴᱟ᱾ ᱚᱛᱟ ᱫᱟᱲᱮ᱾ ᱚᱛᱟ ᱫᱟᱲᱮ ᱫᱚᱠᱚ ᱵᱟᱝᱜᱮ᱾ ᱠᱟᱹᱞᱠᱟᱹ ᱦᱩᱴᱩ ᱵᱷᱮᱜᱟᱨ, ᱚᱛᱟ ᱫᱟᱲᱮ ᱫᱚ ᱵᱷᱮᱜᱟᱨ᱾ ᱚᱛᱟ ᱫᱟᱲᱮ᱾ ᱦᱳᱭ, ᱠᱟᱹᱞᱠᱟᱹ ᱦᱩᱴᱩ ᱵᱷᱮᱜᱟᱨ, ᱚᱛᱟ ᱫᱟᱲᱮ ᱫᱚ ᱵᱷᱮᱜᱟᱨ᱾ ᱚᱠᱟᱨᱮ ᱚᱱᱟ? ᱠᱟᱹᱞᱠᱟᱹ ᱦᱩᱴᱩ ᱫᱚᱠᱚ ᱪᱟᱹᱰᱤ᱾ ᱩᱱᱤ ᱜᱮ ᱪᱟᱹᱰᱤ ᱜᱮ ᱛᱟᱦᱮᱸ᱾ ᱟᱨ ᱚᱛᱟ ᱫᱟᱲᱮ ᱫᱚ ᱦᱟᱹᱱᱤ ᱢᱟᱨᱟᱝᱤᱡ᱾ ᱚ ᱦᱚᱸ, ᱩᱱᱤ ᱜᱮ ᱠᱟᱱᱟ᱾ ᱵᱷᱮᱜᱟᱨ ᱵᱷᱮᱜᱟᱨ ᱜᱮᱭᱟ᱾ ᱚᱛᱟ, ᱠᱟᱹᱥᱤ ᱴᱟᱺᱰᱤ ᱚᱛᱟ ᱫᱟᱲᱮ᱾ ᱚᱱᱟ ᱫᱚ ᱪᱩᱯᱩᱫ ᱛᱮ᱾ ᱦᱳᱭ, ᱦᱳᱭ᱾ ᱚᱱᱟ ᱫᱚ ᱦᱟᱹᱱᱤ ᱢᱟᱨᱟᱝᱤᱡ᱾ ᱟᱨ ᱠᱟᱹᱞᱠᱟᱹ ᱦᱩᱴᱩ ᱫᱚ ᱪᱟᱹᱰᱤ᱾ ᱱᱚᱣᱟ ᱫᱚ ᱚᱠᱟᱨᱮ, ᱱᱤᱛᱚᱜ ᱫᱚ ᱚᱠᱟᱨᱮ ᱵᱮᱱ ᱪᱩᱯᱩᱫᱟ? ᱪᱟᱹᱰᱤ ᱫᱚ ᱚᱠᱟᱨᱮ ᱵᱮᱱ ᱪᱩᱯᱩᱫᱟ? ᱪᱟᱹᱰᱤ ᱢᱮᱨᱚᱢ᱾ ᱦᱳᱭ᱾ ᱚᱱᱟ ᱪᱟᱹᱰᱤ ᱠᱟᱛᱷᱟ ᱱᱤᱛᱚᱜ ᱫᱚ᱾ ᱪᱟᱹᱰᱤ, ᱪᱟᱹᱰᱤ᱾ ᱱᱤᱛᱚᱜ ᱠᱟᱹᱞᱠᱟᱹ ᱦᱩᱴᱩ ᱠᱟᱛᱷᱟ ᱢᱮᱱ ᱟᱠᱟᱱᱟ᱾ ᱦᱳᱭ, ᱟᱵᱚ ᱢᱟᱱᱮ ᱚᱛᱟ ᱫᱟᱲᱮ᱾ ᱴᱚᱴᱠᱚ ᱛᱟᱭ ᱵᱩᱡᱩᱜ᱾ ᱵᱟᱯᱮ ᱴᱚᱴᱠᱚ ᱠᱚᱣᱟ, ᱵᱟᱯᱮ ᱴᱚᱴᱠᱚ ᱠᱚᱣᱟ᱾ ᱟᱲᱟᱜ ᱜᱤᱰᱤ ᱫᱚ ᱚᱱᱟ ᱠᱚ ᱠᱟᱹᱧ ᱴᱚᱴᱠᱚ ᱥᱟᱰᱮ ᱥᱮᱫ ᱫᱚᱢ ᱛᱚᱞᱟᱥᱤᱭᱟ᱾ ᱟᱲᱟᱜ ᱜᱤᱰᱤ ᱩᱛᱟᱹᱨ ᱫᱚ᱾ ᱦᱳᱭ, ᱚᱱᱟ ᱜᱚᱴᱟ ᱞᱟᱜᱟᱣ᱾ ᱡᱟᱜᱟᱭ ᱢᱮ᱾ ᱦᱟᱱᱟ ᱤᱭᱟᱹ ᱯᱟᱦᱴᱟ ᱜᱮ᱾ ᱯᱟᱹᱥᱤ ᱠᱚᱞᱮ ᱞᱮᱵᱮᱫ ᱚᱛᱟ ᱫᱟᱲᱮ᱾ ᱚᱱᱟ ᱞᱟᱜᱟᱣ ᱞᱮᱠᱟ᱾ ᱟᱯᱮ ᱥᱟᱢᱟᱱ ᱵᱟᱭ ᱪᱟᱵᱟᱜ ᱠᱟᱱ ᱠᱷᱟᱱ ᱦᱚᱨᱚᱵᱚᱨᱚ᱾ ᱪᱟᱞ ᱫᱚ ᱥᱟᱢᱟᱱ ᱵᱟᱠᱚ ᱩᱰᱩᱠ ᱪᱟᱵᱟ ᱞᱮᱠᱷᱟᱱ᱾ ᱠᱟᱨᱦᱟ, ᱠᱟᱨᱦᱟ ᱪᱮ ᱵᱟᱞᱟ ᱞᱚᱥᱚᱫ? ᱦᱮᱸ? ᱵᱟᱞᱟ ᱞᱚᱥᱚᱫ ᱠᱟᱨᱦᱟ? ᱦᱮᱸ? ᱡᱷᱟᱲᱟ ᱢᱟᱹᱡᱷᱤ ᱵᱟᱵᱟ, ᱡᱷᱟᱲᱟ ᱟᱨ ᱢᱤᱫᱴᱟᱝ ᱛᱟᱵᱚᱱ ᱵᱟᱡᱟᱨ᱾ ᱟᱨ ᱱᱚᱣᱟ ᱨᱮᱭᱟᱜ ᱡᱚᱲᱚᱱ᱾ ᱮᱸᱰᱮ ᱠᱷᱚᱱ ᱤᱭᱟᱹ ᱱᱟᱦᱟᱜ, ᱠᱤᱫᱤᱧ ᱴᱩᱰᱟᱹᱝ᱾ ᱠᱤᱫᱤᱧ ᱴᱩᱰᱟᱹᱝ, ᱚᱸᱰᱮ ᱜᱮ ᱯᱩᱨᱟᱹ ᱢᱮᱱᱟᱜᱼᱟ᱾ ᱛᱷᱚᱠ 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 ᱜᱮᱵᱤᱱ ᱠᱚᱭ ᱠᱮᱫ ᱠᱚᱣᱟ᱾ ᱠᱟᱨᱦᱟ, ᱚᱱᱟ ᱵᱟᱹᱨᱩ ᱠᱟᱨᱦᱟ ᱢᱟ ᱱᱚᱰᱮ ᱯᱮᱭᱟ ᱢᱮᱱᱟᱜᱼᱟ᱾ ᱵᱟᱹᱨᱩ ᱠᱟᱨᱦᱟ ᱜᱮ᱾ ᱟᱨ ᱢᱤᱫ ᱯᱩᱴᱲᱤ, ᱟᱨ ᱢᱤᱫ ᱯᱩᱴᱲᱤ, ᱟᱨ ᱢᱤᱫ ᱯᱩᱴᱲᱤ᱾ ᱚ, ᱱᱚᱰᱮ ᱯᱮᱭᱟ᱾ ᱠᱤᱫᱤᱧ ᱴᱩᱰᱟᱹᱝ, ᱠᱤᱫᱤᱧ ᱴᱩᱰᱟᱹᱝ᱾ ᱵᱟᱨᱭᱟ᱾ ᱛᱷᱚᱠ ᱜᱮ ᱛᱷᱚᱠ ᱠᱷᱟᱱ ᱚᱱᱟ ᱴᱷᱤᱠ ᱜᱮᱭᱟ ᱛᱚ᱾ ᱵᱟᱝ, ᱵᱟᱨᱭᱟ ᱯᱮᱭᱟ ᱫᱚᱨᱠᱟᱨᱟ᱾ ᱵᱟᱝ ᱜᱮ, ᱵᱷᱟᱸᱰᱟ ᱚᱱᱩᱥᱟᱨ ᱨᱮᱜᱮ ᱤᱭᱟᱹ ᱠᱤᱫᱤᱧ ᱴᱩᱰᱟᱹᱝ᱾ ᱠᱟᱨᱠᱷᱟᱱᱟ ᱱᱚᱰᱮ ᱛᱟᱵᱚ ᱦᱩᱭᱩᱜ ᱠᱟᱱᱟ ᱢᱤᱫᱴᱮᱱ᱾ ᱯᱮᱭᱟ ᱠᱟᱛᱮ᱾ ᱦᱚᱸ᱾ ᱯᱮᱭᱟ ᱠᱟᱛᱮ᱾ ᱱᱚᱰᱮ ᱵᱟᱨᱭᱟ ᱟᱨ ᱢᱤᱫᱴᱤᱡ ᱥᱤᱸᱫᱩᱨ ᱟᱨ ᱢᱤᱫᱴᱮᱱ ᱨᱮ ᱟᱨ ᱵᱟᱞᱟ ᱞᱚᱥᱚᱫ᱾ ᱵᱟᱞᱟ ᱞᱚᱥᱚᱫ ᱢᱤᱫᱴᱮᱱ ᱨᱮ ᱟᱨ ᱥᱤᱸᱫᱩᱨ ᱢᱤᱫᱴᱮᱱ᱾ ᱟᱨ ᱢᱤᱫᱴᱮᱱ᱾ ᱟᱨ ᱢᱤᱫᱴᱮᱱ ᱵᱟᱞᱟ ᱞᱚᱥᱚᱫ ᱮᱢᱟ ᱞᱮᱯᱮ ᱟᱨ ᱠᱤᱨᱤᱧ ᱫᱚ ᱟᱨ ᱢᱤᱫᱴᱮᱱ ᱮᱢᱟ ᱞᱮᱯᱮ᱾ ᱯᱩᱸᱰ ᱛᱷᱚᱲᱟ ᱯᱮᱭᱟ ᱜᱮ ᱤᱭᱟᱹ᱾ ᱫᱷᱚᱨᱚᱢ ᱨᱮ᱾ ᱫᱷᱚᱨᱚᱢ ᱨᱮ ᱯᱮᱭᱟ ᱜᱮ ᱛᱟᱵᱚᱱ᱾ ᱯᱩᱸᱰ ᱟᱢᱟᱜ ᱥᱟᱨ ᱦᱚᱸ ᱢᱮᱱᱟᱜ ᱯᱮᱭᱟ ᱜᱮ᱾ ᱚᱱᱟ ᱫᱚ ᱡᱚᱲᱚᱱ ᱠᱟᱱᱟ, ᱚᱱᱟ ᱫᱚ᱾ ᱚᱱᱟ ᱠᱤᱨᱤᱧ, ᱚᱱᱟ ᱨᱮᱭᱟᱜ ᱡᱚᱲᱚᱱ ᱟᱨ ᱢᱤᱫᱴᱟᱝ᱾ ᱠᱤᱫᱤᱧ ᱴᱩᱰᱟᱹᱝ ᱵᱟᱭ ᱥᱮᱴᱮᱨ ᱟᱠᱟᱱᱟ, ᱵᱟᱞᱟ ᱞᱚᱥᱚᱫ ᱵᱟᱭ ᱥᱮᱴᱮᱨ ᱟᱠᱟᱱᱟ᱾ ᱟᱨ ᱢᱤᱫᱴᱟᱝ᱾ ᱥᱤᱸᱫᱩᱨ ᱮᱵᱚᱝ ᱦᱳᱭ, ᱥᱤᱸᱫᱩᱨ, ᱠᱤᱫᱤᱧ ᱴᱩᱰᱟᱹᱝ᱾ ᱟᱨ ᱥᱟᱥᱟᱝ᱾ ᱵᱟᱞᱟ ᱞᱚᱥᱚᱫ, ᱥᱟᱥᱟᱝ᱾ ᱦᱳᱭ᱾ ᱟᱨ ᱢᱤᱫᱴᱟᱝ ᱛᱟᱵᱚᱱ ᱵᱟᱞᱟ ᱞᱚᱥᱚᱫ᱾ ᱦᱩᱭᱩᱜ, ᱦᱩᱭᱩᱜ᱾ ᱚᱱᱟ ᱦᱤᱨᱤᱡ ᱮᱱᱟ᱾ ᱚᱸᱰᱮ ᱪᱮᱫ ᱠᱟᱱᱟ? ᱚᱸᱰᱮ ᱧᱮᱞ ᱵᱤᱱ, ᱠᱤᱫᱤᱧ ᱴᱩᱰᱟᱹᱝ ᱧᱮᱞ ᱵᱤᱱ, ᱯᱮᱭᱟ ᱧᱮᱞ ᱵᱤᱱ᱾ ᱟᱨ ᱢᱤᱫᱴᱟᱝ᱾ ᱚᱱᱟ ᱵᱟᱞᱟ ᱞᱚᱥᱚᱫ ᱠᱟᱱᱟ᱾ ᱱᱤᱛᱚᱜ ᱠᱤᱫᱤᱧ ᱴᱩᱰᱟᱹᱝ ᱟᱨ ᱢᱤᱫᱴᱟᱝ᱾ ᱱᱚᱰᱮ ᱟᱨ ᱢᱤᱫᱴᱤᱡ ᱫᱚᱨᱠᱟᱨ᱾ ᱠᱤᱫᱤᱧ ᱴᱩᱰᱟᱹᱝ᱾ ᱪᱟᱵᱟᱭᱮᱱᱟ᱾ ᱟᱨ ᱢᱤᱫᱴᱟᱝ ᱠᱚ ᱮᱢᱚᱜ ᱠᱟᱱᱟ᱾ ᱮᱢᱚᱜ ᱠᱟᱱᱟ, ᱮᱢᱚᱜ ᱠᱟᱱᱟ᱾ ᱵᱟᱠᱷᱟᱱ ᱦᱟᱯᱮ, ᱦᱟᱯᱮ, ᱱᱚᱣᱟ ᱠᱚ ᱮᱢ᱾ ᱮᱱᱠᱷᱟᱱ ᱦᱟᱹᱱᱤ ᱪᱟᱵᱟᱭᱮᱱᱟ᱾ ᱮᱢ ᱡᱚᱲᱚᱱ ᱠᱚ᱾ ᱟᱹᱣᱨᱤᱭᱟᱜᱼᱟ᱾ ᱮᱱᱠᱷᱟᱱ ᱱᱚᱣᱟ ᱡᱚᱲᱚᱱ ᱠᱚ ᱮᱢ ᱦᱟᱛᱟᱲ ᱢᱟ, ᱪᱟᱣᱞᱮ ᱠᱚ᱾ ᱟᱪᱪᱷᱟ, ᱱᱟᱦᱟᱜ ᱵᱚᱱ ᱦᱟᱸᱜ ᱚᱱᱟ ᱠᱟᱹᱞᱠᱟᱹ ᱦᱟᱹᱴᱩᱵ ᱵᱟᱵᱚᱫ ᱨᱮ ᱪᱟᱣᱞᱮ ᱟᱨ ᱤᱭᱟᱹ᱾ ᱤᱱᱟᱹ ᱠᱚᱨᱮ ᱤᱭᱟᱹ ᱦᱟᱛᱟᱲᱚᱜ ᱢᱟ᱾ ᱥᱤᱠᱲᱤ ᱡᱷᱚᱲᱟ ᱠᱚ᱾ ᱥᱤᱠᱲᱤ ᱡᱷᱚᱲᱟ ᱠᱚ᱾ ᱛᱟᱢᱟᱠᱷᱩᱲ ᱠᱚ᱾ ᱧᱮᱞ ᱧᱚᱜᱟᱞᱮ, ᱧᱮᱞ ᱧᱚᱜᱟᱞᱮ᱾ ᱱᱚᱰᱮ ᱪᱮᱫ ᱪᱚᱯᱮ ᱥᱟᱢᱵᱟᱣ ᱟᱠᱟᱫ? ᱚᱱᱟ ᱤᱭᱟᱹ ᱠᱚ ᱧᱮᱞ ᱵᱤᱱ, ᱚᱱᱟ ᱥᱚᱝ ᱧᱚᱜᱟᱵᱚᱱ᱾ ᱢᱮᱱᱟᱜ ᱜᱮᱫᱚ᱾ ᱟᱨ ᱢᱮᱱᱟᱜᱼᱟ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱱᱚᱣᱟ ᱫᱚ ᱡᱩᱴᱤᱡ ᱵᱟᱠᱷᱨᱟ ᱛᱚ᱾ ᱚᱱᱟ ᱠᱚ ᱧᱮᱞ ᱧᱚᱜ ᱢᱮ, ᱚᱸᱰᱮ ᱥᱟᱢᱟᱱ ᱠᱚ ᱱᱟᱦᱟᱜ᱾ ᱛᱟᱢᱟᱠᱩᱨ᱾ ᱪᱟᱹᱰᱤ ᱵᱩᱞᱩᱝ, ᱪᱟᱹᱰᱤ ᱥᱟᱥᱟᱝ, ᱪᱟᱹᱰᱤ ᱥᱤᱸᱫᱩᱨ, ᱚᱱᱟ ᱠᱚ ᱱᱟᱦᱟᱜ᱾ ᱦᱳᱭ, ᱦᱳᱭ᱾ ᱱᱚᱰᱮᱱᱟᱜ ᱫᱚ ᱡᱚᱲᱚᱱ ᱛᱮ ᱠᱟᱹᱴᱤᱡ ᱮᱢᱚᱜ ᱢᱟ᱾ ᱵᱩᱞᱩᱝ ᱠᱚ, ᱥᱩᱱᱩᱢ ᱠᱚ᱾ ᱵᱩᱞᱩᱝ ᱨᱮ, ᱥᱩᱱᱩᱢ ᱨᱮ, ᱮᱢᱟᱱ ᱛᱮᱢᱟᱱ ᱨᱮᱱᱟᱜ ᱡᱟᱦᱟᱸ ᱜᱮ ᱞᱟᱜᱟᱜ ᱠᱟᱱᱟ, ᱛᱟᱭ A ᱠᱷᱚᱱ Z᱾ ᱵᱩᱞᱩᱝ ᱠᱚ, ᱥᱩᱱᱩᱢ ᱠᱚ, ᱡᱚᱛᱚᱱᱟᱜ ᱜᱮ ᱱᱚᱰᱮ ᱡᱟᱦᱟᱸ ᱛᱤᱱᱟᱹᱜ ᱞᱟᱜᱟᱜ ᱠᱟᱱᱟ᱾ ᱞᱮᱠ ᱠᱟᱱᱟ, ᱡᱟᱦᱟᱸ ᱜᱮ ᱞᱟᱜᱟᱜ ᱠᱟᱱᱟ᱾ ᱵᱟᱹᱱᱩᱜ ᱱᱚᱰᱮ ᱫᱚ᱾ ᱢᱮᱱᱟᱜᱼᱟ, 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 ᱢᱮᱱᱟᱜᱼᱟ᱾ ᱥᱟᱥᱟᱝ ᱢᱮᱱᱟᱜᱼᱟ, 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 ᱢᱮᱱᱟᱜᱼᱟ᱾ ᱱᱚᱣᱟ ᱨᱮ ᱢᱮᱱᱟᱜᱼᱟ, ᱦᱟᱱᱟ ᱨᱮ ᱢᱮᱱᱟᱜᱼᱟ᱾ ᱢᱮᱱᱟᱜᱼᱟ, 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 ᱢᱮᱱᱟᱜᱼᱟ᱾ ᱫᱮ, ᱵᱟᱠᱚ ᱵᱩᱞᱩᱝ ᱨᱩᱣᱟᱹᱲ ᱠᱟᱜ᱾ ᱪᱟᱹᱵᱤ ᱠᱚ᱾ ᱫᱚᱨᱟ, ᱫᱚᱨᱟ᱾ ᱢᱟᱦᱟᱭ ᱜᱚᱱᱚᱝ ᱟᱹᱞᱤᱭᱟ ᱩᱨᱤ ᱵᱟᱥ ᱠᱟᱭᱟ, ᱵᱟᱥ ᱠᱟᱭᱟ, ᱵᱟᱥ ᱠᱟᱭᱟ, ᱵᱟᱥ ᱠᱟᱭᱟ, ᱵᱟᱥ ᱠᱟ ᱯᱟᱫᱩᱡᱟ᱾ ᱦᱚᱸᱠᱟᱭᱟ, ᱯᱟᱥᱠᱟᱭᱟ, ᱦᱚᱸᱠᱟᱭᱟ, ᱯᱟᱥᱠᱟᱭᱟ, ᱯᱟᱥᱠᱟ ᱯᱟᱫᱩᱡᱟ᱾ ᱦᱳᱭ᱾ ᱵᱟᱹᱵᱩ ᱫᱤᱭᱟ ᱪᱚᱲᱟ ᱫᱟᱠᱟ ᱥᱟᱢᱟᱱ ᱛᱷᱟᱹᱨᱤ ᱨᱮ ᱞᱮᱠᱟᱭ ᱢᱮ᱾ ᱰᱟᱸᱰᱟ ᱢᱮᱞᱟ ᱨᱮ ᱥᱟᱫᱚᱢ ᱛᱚᱞᱮ ᱢᱮ᱾ ᱨᱩᱣᱟᱹᱲ, ᱟᱫᱷᱟ, ᱟᱫᱷᱟ᱾ ᱦᱚᱸ, ᱴᱷᱤᱠ ᱜᱮᱭᱟ᱾ ᱟᱢ ᱦᱚᱸ ᱵᱟᱭ ᱤᱭᱟᱹ, ᱠᱩᱲᱤ ᱜᱮᱞᱟᱝ ᱠᱤᱨᱤᱧ ᱟᱹᱜᱩ ᱠᱟᱛᱮ ᱡᱚᱛᱚ ᱦᱚᱯᱚᱱ ᱞᱟᱝ ᱵᱟᱝ, ᱚᱱᱠᱟ ᱫᱚ ᱵᱟᱝ᱾ ᱵᱟᱝ, ᱚᱱᱟ ᱫᱚ ᱵᱟᱝ, ᱟᱹᱠᱤᱱᱟᱜ ᱤᱭᱟᱹ ᱠᱟᱱᱟ᱾ ᱟᱹᱠᱤᱱᱟᱜ ᱢᱟᱨᱟᱝ ᱢᱟᱹᱡᱷᱤ, ᱢᱟᱹᱡᱷᱤ᱾ ᱢᱟᱨᱟᱝ, ᱢᱟᱨᱟᱝ᱾ ᱚᱱᱟ ᱫᱚ ᱢᱟᱹᱡᱷᱤᱭᱟᱜ᱾ ᱱᱟᱭᱠᱮ᱾ ᱦᱩᱰᱤᱧ ᱢᱟᱹᱡᱷᱤ᱾ ᱦᱩᱰᱤᱧ ᱢᱟᱹᱡᱷᱤ᱾ ᱵᱟᱝᱜᱮ, ᱩᱱᱠᱤᱱ ᱫᱚ ᱢᱟᱨᱟᱝ ᱢᱟᱹᱡᱷᱤ, ᱢᱟᱹᱡᱷᱤᱭᱟᱜ ᱠᱟᱱᱟ ᱠᱤᱱ ᱱᱚᱣᱟ ᱫᱚ ᱢᱟᱨᱟᱝ᱾ ᱚᱱᱟ ᱫᱚ ᱟᱹᱠᱤᱱ ᱜᱮᱠᱤᱱ ᱤᱫᱤᱭᱟ᱾ ᱦᱮᱸᱫᱮ ᱠᱷᱚᱱ ᱫᱷᱤᱨᱤ ᱥᱤᱸᱫᱩᱨ᱾ ᱱᱟᱭᱠᱮ ᱵᱟᱵᱟ ᱛᱟᱹᱠᱤᱱ᱾ ᱫᱷᱤᱨᱤ ᱥᱤᱸᱫᱩᱨ᱾ ᱫᱷᱤᱨᱤ ᱥᱤᱸᱫᱩᱨ᱾ ᱚᱱᱟ ᱵᱟᱵᱚᱫ ᱤᱭᱟᱹ ᱠᱟᱱᱟ᱾ ᱱᱚᱣᱟ ᱫᱚ ᱢᱟᱹᱡᱷᱤ ᱵᱟᱵᱟ ᱵᱟᱱᱟ ᱦᱚᱲᱟᱜ ᱥᱟᱨ ᱥᱟᱹᱜᱩᱱ ᱤᱫᱤ ᱠᱟᱛᱮ ᱜᱮ ᱱᱟᱦᱟᱜ ᱟᱵᱚ ᱫᱚᱵᱚᱱ ᱢᱮᱱᱟᱜ ᱵᱚᱱᱟ᱾ ᱫᱩᱜ ᱫᱚᱦᱚ ᱟᱹᱜᱩ ᱠᱟᱱᱟ ᱠᱚ, ᱢᱟᱨᱟᱝ ᱢᱟᱹᱡᱷᱤ ᱠᱚ, ᱦᱩᱰᱤᱧ ᱢᱟᱹᱡᱷᱤ ᱠᱚ, ᱱᱟᱭᱠᱮ ᱠᱚ, ᱫᱷᱤᱨᱤ ᱥᱤᱸᱫᱩᱨ ᱠᱚ, ᱩᱱᱠᱩ ᱠᱚ ᱮᱢᱟ ᱩᱯᱨᱩᱢ ᱟᱠᱟᱱᱟ᱾ ᱟᱵᱚ ᱞᱟᱹᱜᱤᱫ᱾ ᱠᱤᱱ ᱠᱷᱟᱴᱟᱜ ᱠᱟᱱᱟ ᱠᱤᱱ ᱚᱱᱟ ᱡᱟᱦᱟᱸ ᱫᱚᱨᱢᱟ ᱛᱟᱹᱠᱤᱱ᱾ ᱟᱨ ᱯᱟᱞᱮ ᱤᱱᱟᱹᱜ ᱜᱮ ᱤᱫᱤ ᱠᱚᱣᱟ᱾ ᱵᱟᱝᱟ, ᱵᱟᱝᱟ᱾ ᱵᱟᱝ, ᱟᱞᱮ ᱫᱚᱞᱮ ᱤᱫᱤ ᱠᱮᱜᱼᱟ ᱞᱮ, ᱵᱷᱟᱜᱟ ᱠᱤᱱ ᱥᱮ ᱠᱤᱱ᱾ ᱱᱚᱰᱮ ᱤᱭᱟᱹ ᱟᱠᱟᱱᱟ᱾ ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ ᱠᱤᱱ ᱵᱷᱟᱜᱟ᱾ ᱵᱟᱱᱟᱨ ᱢᱟᱹᱡᱷᱤ ᱛᱤᱠᱤᱱ ᱠᱟᱹᱢᱤᱭᱮᱫᱼᱟ ᱪᱮ? ᱵᱟᱱᱟᱨ ᱢᱟᱹᱡᱷᱤ ᱛᱤᱠᱤᱱ ᱠᱟᱹᱢᱤᱭᱮᱫᱼᱟ ᱥᱮ? ᱦᱚᱸ, ᱵᱟᱱᱟ ᱦᱚᱲ ᱜᱮ ᱠᱩᱲᱟᱹᱭ ᱢᱟᱠᱤᱱ ᱤᱫᱤᱭᱟ ᱪᱮ? ᱵᱟᱱᱟ ᱦᱚᱲ ᱜᱮ ᱠᱩᱲᱟᱹᱭ ᱫᱚᱠᱤᱱ ᱤᱫᱤ ᱜᱮᱭᱟ᱾ ᱟᱫᱚ ᱚᱱᱟ ᱫᱚ ᱢᱟᱹᱡᱷᱤ ᱢᱟᱰᱣᱟ ᱨᱮᱭᱟᱜ ᱠᱩᱲᱟᱹᱭ ᱫᱚ ᱛᱟᱵᱚᱱ ᱤᱱᱟᱹᱜ ᱜᱮᱭᱟ᱾ ᱦᱳᱭ᱾ ᱵᱩᱡᱷᱟᱹᱣ? ᱤᱱᱟᱹᱜ ᱜᱮᱭᱟ᱾ ᱟᱞᱮ ᱫᱚ ᱱᱚᱝᱠᱟ ᱢᱟᱹᱡᱷᱤ ᱢᱟᱰᱣᱟ ᱫᱚ ᱱᱤᱛᱚᱜ ᱟᱞᱟᱝ ᱞᱟᱝ ᱦᱚᱯᱚᱱ ᱤᱭᱟᱹ ᱠᱚ, ᱡᱟᱦᱟᱸ ᱜᱮ ᱦᱟᱹᱴᱤᱧ ᱟᱠᱚ, ᱯᱩᱸᱜᱤ ᱫᱚ ᱡᱟᱦᱟᱱᱟᱜ ᱫᱚ᱾ ᱚᱱᱟ ᱫᱚ, ᱚᱱᱟ ᱫᱚ ᱛᱤᱱᱟᱹᱜ ᱨᱮᱵᱮᱱ ᱤᱫᱤ ᱠᱟᱛᱮ? ᱟᱪᱪᱷᱟ, ᱤᱭᱟᱹ᱾ ᱟᱨ ᱱᱚᱣᱟ ᱫᱚ ᱱᱟᱦᱟᱜ ᱟᱹᱵᱤᱱ ᱱᱟᱦᱟᱜ ᱮᱢ ᱢᱮᱱᱟᱜᱼᱟ, ᱱᱟᱭᱠᱮ ᱵᱟᱵᱟ ᱫᱚ ᱮᱢ ᱢᱮᱱᱟᱜᱼᱟ᱾ ᱢᱟᱨᱟᱝ ᱢᱟᱹᱡᱷᱤ ᱦᱚᱸ ᱮᱢ ᱢᱮᱱᱟᱜᱼᱟ, ᱦᱩᱰᱤᱧ ᱢᱟᱹᱡᱷᱤ ᱦᱚᱸ᱾ ᱦᱩᱰᱤᱧ ᱢᱟᱹᱡᱷᱤ ᱦᱚᱸ ᱮᱢ ᱠᱟᱱᱟ᱾ ᱟᱨ ᱫᱷᱤᱨᱤ ᱥᱤᱸᱫᱩᱨ ᱦᱚᱸ ᱮᱢ ᱠᱟᱱᱟ᱾ ᱦᱩᱰᱤᱧ ᱢᱟᱹᱡᱷᱤ ᱦᱚᱸ ᱡᱟᱦᱟᱱᱟᱜ ᱜᱚᱰᱮᱛ᱾ ᱟᱫᱚ ᱩᱱᱠᱤᱱᱟᱜ ᱚᱱᱟ 2 ᱴᱟᱠᱟ, ᱚᱱᱟ 4 ᱴᱟᱠᱟ ᱮᱢ ᱞᱮᱱᱟ᱾ ᱦᱳᱭ, 4 ᱴᱟᱠᱟ ᱠᱷᱚᱱ 2 ᱴᱟᱠᱟ, 2 ᱴᱟᱠᱟ ᱠᱤᱱ ᱦᱟᱹᱴᱤᱧ ᱠᱮᱜᱼᱟ᱾ ᱤᱱᱟᱹ ᱠᱷᱚᱱ ᱢᱟᱹᱡᱷᱤ ᱢᱟᱹᱡᱷᱤ ᱵᱷᱤᱛᱤᱨ ᱨᱮ 10 ᱴᱟᱠᱟ ᱡᱟᱦᱟᱸ ᱤᱭᱟᱹ ᱞᱮᱱᱟ᱾ ᱟᱨ ᱚᱠᱟ ᱞᱮᱠᱟ 1 ᱴᱟᱠᱟ ᱫᱚᱢ ᱦᱟᱹᱴᱤᱧᱟ, 8 ᱟᱱᱟ 8 ᱟᱱᱟ ᱫᱚ ᱢᱮᱱᱟᱜᱼᱟ᱾ ᱚᱱᱟᱛᱮ ᱟᱞᱮ ᱥᱮᱫ ᱫᱤᱥᱚᱢ ᱨᱮ ᱵᱟᱵᱟ ᱟᱞᱮ ᱚᱱᱮ ᱚᱱᱠᱟ ᱞᱮ ᱦᱟᱹᱴᱤᱧ ᱨᱩᱣᱟᱹᱲᱟ ᱟᱞᱮ᱾ ᱟᱪᱪᱷᱟ, ᱢᱟᱹᱡᱷᱤ ᱵᱟᱵᱟ᱾ ᱟᱫᱚ ᱱᱚᱰᱮ ᱢᱟᱹᱡᱷᱤ ᱦᱚᱸᱠᱤᱱ ᱠᱷᱟᱴᱟᱜ ᱠᱟᱱᱟ᱾ ᱨᱚᱲ ᱧᱚᱜᱮᱜᱼᱟ ᱟᱹᱵᱤᱱ ᱴᱷᱮᱱ ᱜᱮ᱾ ᱠᱟᱹᱴᱤᱡ ᱦᱚᱯᱚᱱ ᱮᱨᱟ ᱛᱟᱞᱮ, ᱢᱤᱥᱨᱟ ᱛᱟᱞᱮ ᱠᱟᱹᱴᱤᱡ ᱦᱚᱦᱚ ᱧᱚᱜ ᱟᱹᱠᱤᱱ ᱯᱮ᱾ ᱦᱳᱭ, ᱠᱟᱹᱴᱤᱡ ᱦᱚᱦᱚ ᱧᱚᱜ ᱟᱹᱠᱤᱱ ᱯᱮ᱾ ᱱᱟᱛᱮ, ᱱᱟᱛᱮ ᱦᱤᱡᱩᱜ ᱵᱤᱱ᱾ ᱵᱟᱱᱟ ᱦᱚᱲ ᱦᱤᱡᱩᱜ ᱵᱤᱱ, ᱵᱟᱱᱟ ᱦᱚᱲ ᱦᱤᱡᱩᱜ ᱵᱤᱱ᱾ ᱛᱚ, ᱢᱟᱹᱡᱷᱤ ᱵᱟᱵᱟ᱾ ᱥᱚᱢᱚᱥᱥᱟ ᱢᱟᱨᱮ ᱪᱮᱫᱟᱜ ᱨᱩᱣᱟᱹᱲ ᱠᱟᱜ ᱠᱟᱱᱟ? ᱯᱩᱸᱡᱤ ᱡᱚᱢ ᱢᱟ, ᱛᱚᱣᱟ ᱠᱚ, ᱜᱚᱦᱚ ᱡᱚᱢ ᱢᱟ, ᱯᱩᱸᱡᱤ ᱡᱚᱢ ᱢᱟ, ᱵᱟᱹᱰ ᱠᱚ ᱢᱟ ᱠᱚ ᱛᱟᱠᱚ᱾ ᱤᱱᱟᱹᱜ ᱜᱮ ᱥᱚᱢᱚᱥᱥᱟ ᱫᱚ ᱵᱟᱝ ᱠᱟᱱᱟ, ᱡᱟᱶᱟᱭ ᱠᱚ ᱦᱚᱯᱚᱱ ᱮᱨᱟ ᱜᱮ ᱢᱤᱥᱨᱟ ᱜᱮᱞᱮ ᱪᱟᱞ ᱨᱩᱣᱟᱹᱲ ᱟᱹᱠᱤᱱ ᱠᱟᱱᱟ᱾ ᱜᱮᱫ ᱮᱢᱟᱭ ᱢᱮ᱾ ᱟᱢ ᱫᱚ ᱜᱮᱫ ᱮᱢᱟᱭ ᱢᱮ, ᱟᱢ ᱫᱚ ᱮᱢᱟᱭ ᱢᱮ᱾ ᱟᱢ ᱫᱚ ᱮᱢᱟᱭ ᱢᱮ᱾ ᱵᱟᱱᱟ ᱦᱚᱲ ᱛᱮ, ᱵᱟᱱᱟ ᱦᱚᱲ ᱛᱮ, ᱵᱟᱱᱟ ᱦᱚᱲ ᱛᱮ᱾ ᱯᱩᱸᱡᱤ ᱡᱚᱢ ᱵᱤᱱ᱾ ᱟᱫᱚ ᱚᱱᱟ ᱫᱚ ᱟᱹᱵᱤᱱᱟᱜ ᱠᱟᱱᱟ᱾